ᱵᱟᱭ ᱠᱷᱟᱹᱲ ᱫᱚ ᱱᱟᱜ᱾ ᱤᱥ, ᱤᱥ᱾ ᱱᱚᱜᱼᱚᱭ ᱛᱚᱵᱮ᱾ ᱴᱷᱤᱠ᱾ ᱢᱟ ᱛᱚᱵᱮ᱾ ᱢᱟ᱾ ᱱᱟᱥᱛᱟᱜ ᱠᱟᱱᱟᱞᱮ ᱱᱤᱛᱚᱜ ᱫᱚ ᱫᱩᱲᱩᱵ ᱴᱷᱤᱠ ᱠᱟᱛᱮ ᱜᱟᱛᱮ ᱠᱚ᱾ ᱟᱨ ᱵᱟᱹᱵᱩ ᱫᱚ ᱦᱟᱸᱰᱮ ᱫᱚ ᱡᱚᱢᱮᱫ ᱠᱟᱱ ᱛᱟᱞᱮᱭᱟᱭ ᱟᱨ ᱩᱱᱤ ᱵᱤᱴᱤ ᱦᱚᱸᱭ ᱡᱚᱢ ᱫᱟᱭ᱾ ᱤᱥ᱾ ᱟᱨ ᱜᱟᱹᱰᱤ ᱵᱟᱢ ᱧᱟᱢ ᱞᱮᱠᱷᱟᱡ ᱫᱚᱢ ᱨᱩᱣᱟᱹᱲ ᱦᱤᱡᱩᱜᱼᱟ ᱛᱚᱵᱮ ᱦᱟᱸᱜ, ᱦᱟᱝ? ᱢᱟ ᱛᱚᱵᱮ᱾ ᱵᱟᱭ ᱠᱷᱟᱹᱲ ᱫᱚ ᱱᱟᱜ᱾ ᱤᱥ, ᱤᱥ, ᱤᱥ᱾ ᱵᱟᱭ᱾ ᱟᱞᱮᱭᱟᱜ ᱱᱟᱢᱵᱟᱨ? ᱱᱚᱜᱼᱚᱭ ᱛᱚᱵᱮ᱾ 91᱾ 91᱾ ᱴᱷᱤᱠ, ᱴᱷᱤᱠ, ᱴᱷᱤᱠ᱾ ᱦᱮᱸ, ᱢᱟ᱾ ᱵᱟᱭ ᱠᱚᱫᱚ ᱢᱟᱹᱥᱤ ᱠᱚ᱾ ᱴᱷᱤᱠ᱾ ᱠᱟᱢᱟᱱ, ᱠᱟᱢᱟᱱ᱾ ᱦᱮᱸ᱾ ᱦᱟᱱᱮ, ᱦᱟᱱᱮ ᱵᱷᱚᱨᱟᱣ ᱠᱮᱫᱟ᱾ ᱪᱚᱞᱚ᱾ ᱢᱟ, ᱢᱟ, ᱪᱟᱞᱟᱣ ᱜᱚᱫᱚᱜ ᱯᱮ, ᱥᱚᱢᱚᱭ ᱦᱩᱭᱩᱜ ᱠᱟᱱᱟ᱾ ᱦᱮᱸ, ᱴᱷᱤᱠ᱾ ᱢᱟ ᱛᱚᱵᱮ᱾ ᱵᱟᱭ ᱵᱟᱭ᱾ हाँ, बाय बाय। बाय बाय फुआ। फुआ तो तुरंत आए, वापस आएंगे एग्जाम लिख के। ᱪᱟᱞᱟᱣ ᱱᱟᱠᱚ᱾ ᱟᱨ ᱱᱩᱠᱤᱱ ᱚᱸᱰᱮ ᱜᱤᱫᱽᱨᱟᱹ ᱜᱟᱛᱮᱜ ᱠᱟᱱᱟ ᱠᱤᱱ, ᱪᱷᱟᱹᱛ ᱨᱮᱞᱮ ᱨᱟᱠᱟᱵ ᱠᱟᱱᱟ ᱜᱟᱛᱮ ᱠᱚ᱾ ᱟᱨ ᱟᱡ ᱱᱟᱱᱟ ᱛᱟᱠᱚ ᱫᱚᱠᱚ ᱪᱟᱞᱟᱣᱱᱟ ᱵᱤᱰᱟᱹᱣ ᱚᱞᱚᱜ ᱢᱚᱦᱤᱞᱟ ᱠᱚᱞᱮᱡᱽ᱾ ᱟᱫᱚ ᱩᱱᱠᱩ ᱠᱚ ᱪᱟᱞᱟᱣᱮᱱ ᱠᱷᱟᱡ ᱫᱚ ᱱᱩᱠᱤᱱ ᱫᱚ ᱵᱟᱨᱦᱮ ᱩᱰᱩᱠᱚᱜ ᱞᱟᱹᱜᱤᱫ ᱠᱤᱱ ᱨᱟᱜ ᱮᱫᱟ᱾ ᱟᱨ ᱚᱸᱰᱮ ᱵᱤᱴᱤ ᱵᱟᱡᱟᱣᱱᱟ ᱵᱚᱞᱮ, ᱮᱱᱟᱱ ᱠᱷᱚᱡ ᱱᱚᱜᱼᱚᱭ ᱥᱤᱛᱩᱝ, ᱛᱮᱦᱮᱧ ᱫᱚ ᱯᱩᱨᱟᱹ ᱥᱤᱛᱩᱝ ᱠᱟᱜᱼᱟ᱾ ᱮᱱᱟᱱ ᱠᱷᱚᱡ ᱱᱚᱰᱮ ᱜᱮ ᱢᱮᱱᱟᱜ ᱞᱮᱭᱟ, ᱪᱟᱞᱟᱣ ᱜᱮ ᱵᱟᱹᱠᱤᱱ ᱪᱟᱞᱟᱜ ᱠᱟᱱᱟ᱾ ᱟᱨ ᱯᱩᱨᱟᱹ ᱠᱤᱱ ᱢᱟᱹᱭᱞᱟᱹ ᱴᱷᱩᱵᱟᱹ ᱪᱟᱵᱟᱣ ᱠᱟᱱᱟ᱾ ᱟᱨ ᱱᱚᱜᱼᱚ ᱱᱚᱝᱠᱟ ᱛᱮ ᱚᱸᱰᱮ ᱠᱤᱱ ᱜᱟᱛᱮ ᱵᱟᱲᱟ ᱡᱚᱝ ᱠᱟᱱᱟ ᱢᱚᱡᱽ ᱜᱮ ᱚᱸᱰᱮ᱾ ᱮ ᱵᱮ, ᱩᱱᱤ ᱵᱤᱴᱤ ᱚᱸᱰᱮ ᱠᱷᱚᱡ ᱵᱟᱭ, ᱮ ᱵᱤᱴᱤ! ᱟ ᱛᱚ᱾ ᱦᱮᱡᱮ ᱵᱮᱡᱮ ᱵᱟᱲᱟᱭ ᱠᱟᱱᱟᱭ᱾ ᱮᱠᱫᱚᱢ ᱵᱟᱹᱠᱤᱱ ᱚᱪᱚᱜ ᱠᱟᱱᱟ ᱱᱚᱸᱰᱮ ᱠᱷᱚᱡ, ᱚᱪᱚᱜ ᱜᱮ ᱵᱟᱹᱠᱤᱱ ᱚᱪᱚᱜ ᱠᱟᱱᱟ᱾ ᱛᱮᱦᱮᱧ ᱫᱚ ᱢᱚᱡᱽ ᱜᱮ ᱥᱤᱛᱩᱝ ᱠᱟᱜᱼᱟ᱾ ᱚᱪᱚᱜ ᱜᱮ ᱵᱟᱹᱠᱤᱱ ᱚᱪᱚᱜ ᱠᱟᱱᱟ᱾ ᱪᱚᱞᱚ, ᱤᱫᱷᱟᱨ ᱟ᱾ ᱦᱟᱹᱱᱤ ᱪᱤᱠᱟ ᱵᱟᱲᱟᱭ ᱠᱟᱱᱟ ᱦᱟᱹᱱᱤ᱾ ᱢᱤᱫ ᱫᱷᱟᱣ ᱫᱚᱭ ᱥᱚᱞᱚᱝ ᱱᱟᱭ, ᱦᱟᱱᱮ ᱦᱟᱸᱰᱮ ᱢᱮᱫ ᱴᱷᱮᱡ ᱵᱟᱡᱟᱣ ᱱᱟᱭ᱾ ᱪᱮᱫ ᱞᱮᱠᱟ ᱧᱮᱞᱚᱜ ᱠᱟᱱᱟ? ᱯᱷᱨᱮᱥ ᱦᱚᱸ ᱵᱟᱝ ᱦᱩᱭ ᱟᱠᱟᱱᱟ, ᱰᱟᱹᱵᱽᱨᱟᱹ ᱦᱚᱸ ᱵᱟᱝ ᱦᱩᱭ ᱵᱟᱲᱟ ᱟᱠᱟᱱᱟ᱾ ᱱᱟᱥᱛᱟ ᱵᱟᱲᱟᱭᱮᱱᱟᱞᱮ ᱟᱨ ᱵᱤᱴᱤ ᱚᱞᱚᱜ ᱠᱚ ᱪᱟᱞᱟᱣᱱᱟ, ᱟᱨ ᱵᱟᱹᱵᱩ ᱛᱟᱹᱠᱤᱱ ᱫᱚ ᱵᱚᱞᱮ ᱠᱤᱱ ᱨᱟᱜ ᱮᱫᱟ ᱵᱟᱨᱦᱮ ᱩᱰᱩᱠᱚᱜ ᱞᱟᱹᱜᱤᱫ ᱛᱮ᱾ ᱟᱨ ᱱᱚᱸᱰᱮ ᱞᱮ ᱦᱮᱡ ᱟᱠᱟᱱᱟ᱾ ᱱᱤᱛᱚᱜ ᱫᱟᱜ ᱤᱧ ᱞᱚᱞᱚᱧ ᱞᱟᱜᱟᱣ ᱦᱚᱴᱚ ᱟᱠᱟᱫᱼᱟ, ᱪᱟᱞᱟᱣ ᱠᱟᱛᱮ ᱞᱮ ᱰᱟᱹᱵᱽᱨᱟᱹ ᱥᱟᱯᱷᱟᱜᱼᱟ᱾ ᱟᱨ ᱚᱸᱰᱮ ᱠᱷᱚᱡ ᱵᱟᱹᱠᱤᱱ ᱚᱪᱚᱜ ᱠᱟᱱᱟ ᱮᱱᱛᱮ, ᱢᱟᱥᱮ ᱟᱪᱪᱷᱟ᱾ ᱟᱨ ᱛᱤᱨᱮ ᱵᱚᱞᱮᱧ ᱰᱟᱹᱵᱽᱨᱟᱹ ᱠᱤᱱᱟᱹᱧ, ᱱᱩᱠᱤᱱ ᱯᱩᱨᱟᱹ ᱠᱤᱱ ᱢᱟᱹᱭᱞᱟᱹ ᱴᱷᱟᱵᱟ ᱴᱷᱤᱠ ᱠᱟᱱᱟ᱾ ᱤᱧ ᱚᱱᱟ ᱦᱩᱫᱤᱥ ᱛᱮᱜᱮ ᱫᱟᱜ ᱤᱧ ᱞᱚᱞᱚ ᱦᱚᱴᱚ ᱠᱟᱫᱟ᱾ ᱟᱨ ᱱᱤᱛᱚᱜ ᱪᱟᱞᱟᱜ ᱟᱢ ᱠᱤᱱ ᱵᱟᱱᱟᱨᱤᱧ ᱰᱟᱹᱵᱽᱨᱟᱹ ᱠᱤᱱᱟ ᱢᱤᱫ ᱫᱷᱟᱣ ᱨᱮ, ᱤᱥᱠᱮ ᱵᱟᱫ ᱤᱧ ᱰᱟᱹᱵᱽᱨᱟᱹᱜᱼᱟ᱾ ᱯᱷᱨᱮᱥ ᱦᱚᱸ ᱵᱟᱝ ᱦᱩᱭ ᱠᱟᱱᱟ, ᱢᱚᱡᱽ ᱛᱮᱦᱚᱸ ᱵᱟᱝ ᱵᱩᱡᱷᱟᱹᱣ ᱵᱟᱲᱟᱜ ᱠᱟᱱᱟ᱾ ᱟᱨ ᱱᱤᱛᱚᱜ ᱫᱚ ᱨᱮᱭᱟᱲ ᱦᱚᱸ ᱪᱟᱵᱟ ᱧᱚᱜ ᱞᱟᱜᱟ ᱦᱟᱸᱜ᱾ ᱥᱤᱛᱩᱝ ᱡᱚᱠᱷᱟᱡ ᱫᱚ ᱥᱤᱛᱩᱝ ᱠᱟᱱᱟ, ᱥᱤᱛᱩᱝ ᱨᱮᱫᱚ ᱟᱨ ᱟᱹᱰᱤ ᱢᱚᱡᱽ ᱱᱩᱠᱤᱱ ᱫᱚ ᱫᱷᱩᱯ ᱠᱤᱱ ᱡᱚᱢ ᱫᱟ ᱜᱟᱛᱮ ᱠᱚ᱾ ᱚᱸᱰᱮ ᱟᱹᱰᱤ ᱢᱚᱡᱽ ᱥᱤᱛᱩᱝ ᱨᱮ ᱟᱹᱭᱠᱟᱹᱜ ᱠᱟᱱᱟ᱾ ᱦᱳᱭ᱾ ᱟᱨ ᱵᱚᱦᱚᱜ ᱠᱚ ᱪᱮᱫ ᱞᱮᱠᱟ ᱧᱮᱞᱚᱜ ᱠᱟᱱ ᱛᱤᱧᱟᱹ, ᱪᱮᱫ ᱞᱮᱠᱟ ᱧᱮᱞᱚᱜ ᱠᱟᱱᱟ ᱠᱚᱠᱞᱚᱜ᱾ ᱚᱸᱰᱮ ᱠᱤᱱ ᱜᱟᱛᱮᱜ, ᱪᱟᱞᱟᱣ ᱵᱟᱹᱠᱤᱱ ᱪᱟᱞᱟᱜ ᱠᱟᱱᱟ᱾ ᱪᱚᱞᱚ ᱵᱮᱴᱟ᱾ ᱛᱤᱱᱟᱹᱜ ᱜᱷᱟᱹᱲᱤᱡ ᱪᱚ ᱚᱸᱰᱮ ᱠᱤᱱ ᱜᱟᱛᱮᱜᱼᱟ, ᱤᱥᱠᱮ ᱵᱟᱫ ᱞᱮ ᱪᱟᱞᱟᱜᱼᱟ᱾ ᱫᱟᱠᱟ ᱩᱛᱩ ᱫᱚ ᱡᱚᱛᱚ ᱥᱮᱛᱟᱜ ᱨᱮ ᱥᱟᱹᱛ ᱠᱮᱫᱟ᱾ ᱫᱟᱠᱟ ᱫᱚ ᱩᱱᱤ ᱵᱤᱴᱤᱭ ᱫᱟᱠᱟ ᱠᱮᱫᱟ᱾ ᱟᱨ ᱪᱟᱞᱟᱣ ᱱᱟᱠᱚ, ᱛᱮᱦᱮᱧ ᱫᱚ ᱩᱱᱤ ᱫᱚ ᱮᱱᱛᱮ ᱛᱚᱨᱟᱭ ᱪᱟᱞᱟᱜᱼᱟ ᱵᱤᱰᱟᱹᱣ ᱚᱞ, ᱩᱱᱤ ᱤᱨᱤᱞᱤᱧ ᱠᱩᱲᱤ ᱵᱤᱰᱟᱹᱣ ᱚᱞᱟ, ᱮᱱ ᱦᱟᱹᱵᱤᱡ ᱩᱱᱤ ᱜᱤᱫᱽᱨᱟᱹᱭ ᱦᱮᱡ ᱦᱟᱛᱟᱲᱮᱭᱟ᱾ ᱟᱨ ᱮᱱᱛᱮ ᱛᱚᱨᱟᱭ ᱪᱟᱞᱟᱜᱼᱟ ᱩᱱᱤ ᱫᱚ᱾ ᱵᱟᱭ ᱦᱮᱡ ᱵᱟᱲᱟ ᱟᱠᱟᱱᱟ, ᱯᱷᱟᱥᱴ ᱵᱟᱨᱮ ᱦᱮᱡ ᱞᱮᱱᱟ, ᱪᱮᱫ ᱦᱚᱸ ᱵᱟᱞᱮ ᱡᱚᱢ ᱦᱚᱪᱚ ᱵᱟᱲᱟ ᱞᱮᱫ ᱫᱮᱭᱟ᱾ ᱢᱮᱛᱟᱭ ᱯᱮᱲᱟ ᱦᱚᱸ ᱵᱟᱞᱮ ᱯᱮᱲᱟ ᱞᱮᱫ ᱢᱮᱭᱟ, ᱛᱮᱦᱮᱧ ᱫᱚ ᱟᱞᱚᱢ ᱪᱟᱞᱟᱜᱼᱟ᱾ ᱦᱚᱞᱟ ᱢᱟ ᱟᱹᱭᱩᱵ ᱯᱮ ᱦᱮᱡ ᱮᱱ, ᱦᱮᱡ ᱧᱩᱦᱩᱢ ᱱᱟᱯᱮ ᱠᱩᱥᱤᱧᱟᱹ ᱥᱚ, ᱛᱮᱦᱮᱧ ᱢᱟ ᱵᱤᱰᱟᱹᱣ ᱚᱞᱚᱜ ᱯᱮ ᱪᱟᱞᱟᱜ ᱠᱟᱱᱟ᱾ ᱛᱮᱦᱮᱧ ᱫᱚ ᱛᱟᱦᱮᱱ ᱢᱮ, ᱯᱮᱲᱟ ᱵᱟᱲᱟ ᱞᱮᱱ ᱜᱮ, ᱟᱫᱚ ᱵᱟᱭ ᱛᱟᱦᱮᱱᱟ, ᱩᱱᱤ ᱦᱚᱸ ᱪᱟᱞᱟᱜᱼᱟᱭ, ᱩᱱᱤ ᱦᱚᱸ ᱵᱤᱰᱟᱹᱣ ᱢᱮᱱᱟᱜ ᱛᱟᱭᱟ ᱩᱱᱤᱭᱟᱜ ᱦᱚᱸ, ᱚᱱᱟᱛᱮ ᱵᱟᱭ ᱪᱟᱞᱟᱜᱼᱟ᱾ ᱩᱱᱤ ᱛᱟᱹᱞᱤᱧ ᱫᱚ ᱵᱚᱭᱦᱟ ᱥᱟᱹᱜᱟᱹᱭ ᱦᱩᱭᱩᱜ ᱛᱟᱹᱞᱤᱧᱟ, ᱫᱤᱫᱤ ᱟᱹᱧᱟ ᱤᱧ ᱫᱚ᱾ ᱤᱧ ᱨᱮᱱ ᱤᱨᱣᱤᱞᱤᱧ ᱠᱩᱲᱤ ᱨᱮᱱ ᱤᱨᱣᱤᱞ ᱛᱮᱫ ᱠᱟᱱᱟᱭ, ᱵᱚᱞᱮ ᱤᱧ ᱨᱮᱱ ᱤᱨᱣᱤᱞᱤᱧ ᱠᱩᱲᱤ, ᱩᱱᱤ ᱟᱡ ᱨᱮᱱ, ᱩᱱᱤ ᱫᱚ ᱤᱨᱣᱤᱞ ᱛᱮᱫ ᱠᱟᱱᱟᱭ᱾ ᱚᱱᱠᱟ᱾ ᱵᱟᱹᱠᱤᱱ ᱵᱷᱟᱜᱟᱜ ᱠᱟᱱᱟ᱾ ᱫᱮᱞᱟ ᱦᱩᱭᱱᱟ, ᱫᱮᱞᱟ, ᱫᱮᱞᱟ, ᱫᱮᱞᱟ᱾ ᱪᱚᱞᱚ, ᱱᱤᱠᱞᱚ᱾ ᱫᱮᱞᱟ, ᱩᱰᱩᱠᱚᱜ ᱵᱮᱱ ᱜᱮ, ᱰᱟᱹᱵᱽᱨᱟᱹᱭᱮᱫ ᱠᱟᱱᱟ ᱜᱟᱛᱮ ᱠᱚ, ᱵᱟᱱᱟᱭ ᱫᱚᱞᱤᱧ ᱵᱷᱚᱨᱟᱣ ᱠᱟᱜ ᱠᱟᱱᱟ ᱴᱚᱯ ᱨᱮ᱾ ᱦᱮᱸ᱾ ᱧᱮᱞ ᱠᱤᱱ ᱯᱮ ᱜᱟᱛᱮ ᱠᱚ, ᱚᱱᱠᱟ ᱠᱤᱱ ᱫᱟᱬᱟ ᱵᱟᱲᱟᱭᱟ ᱱᱩᱠᱤᱱ᱾ ᱢᱟ ᱧᱮᱞ ᱠᱤᱱ ᱯᱮ, ᱧᱮᱞ ᱠᱤᱱ ᱯᱮ᱾ ᱟᱨ ᱵᱤᱴᱤ ᱜᱮ ᱞᱟᱦᱟᱣ ᱠᱟᱱᱟ ᱵᱚᱞᱮ᱾ ᱵᱤᱴᱤ ᱜᱮ ᱵᱚᱞᱮ ᱞᱟᱦᱟᱣ ᱠᱟᱱᱟ, ᱱᱚᱝᱠᱟ ᱵᱟᱲᱟᱭ ᱠᱤᱱ᱾ ᱩᱱᱤ ᱧᱮᱞᱮ ᱯᱮ, ᱧᱮᱞᱮ ᱯᱮ᱾ ᱵᱤᱴᱤ ᱜᱮ ᱞᱟᱦᱟ ᱠᱚᱜᱼᱟ᱾ ᱤᱧ ᱠᱟᱦᱟᱸ ᱜᱷᱩᱢ ᱞᱟᱹᱭ ᱵᱤᱴᱤ? ᱢᱟ ᱧᱮᱞ ᱠᱤᱱ᱾ ᱢᱟᱥᱮ ᱟᱪᱪᱷᱟ᱾ ᱟᱹᱰᱤ ᱞᱟᱸᱫᱟ᱾ ᱟᱨ ᱯᱮᱴ ᱥᱩᱥᱩ ᱠᱟᱨ ᱫᱤ ᱵᱤᱴᱤ, ᱛᱤᱨ ᱪᱮ ᱥᱩᱥᱩ ᱜᱮ, ᱠᱟᱵ ᱥᱩᱥᱩ ᱠᱤᱭᱟ ᱵᱮᱴᱟ? अंदर जाके बेटा, महकता है, अंदर घुसो, ठीक है? हाँ, पानी भी डालो। अभी नहीं, खड़ी हो गई है। चल के आ बेटी, पैदल चल के आ, पैदल चल के आ। ᱞᱟᱹᱰᱩᱭ ᱥᱟᱵ ᱠᱟᱜᱼᱟ᱾ ᱯᱟᱭᱫᱟᱞ ᱪᱚᱞ ᱠᱮ, ᱪᱮᱫ ᱞᱮᱠᱟᱭ ᱠᱟᱴᱟᱜ ᱠᱟᱱᱟ, ᱞᱟᱹᱰᱩᱭ ᱥᱟᱵ ᱠᱟᱜᱼᱟ᱾ ᱚᱱᱮ, ᱚᱱᱮ, ᱚᱱᱮ᱾ अंदर नहीं जा, बाथरूम गया है भैया। हाँ। चलो, खड़ी हो जा बेटी। हमारे ना, और चलने लगी। मैंने तो बहुत प्यार करती है ना बेटी। हाँ। मेरा तू है ना? हाँ। मेरा हाँ, प्रिंसेस है। हाँ। हाँ, आ। ᱮᱱᱟ᱾ ᱛᱚ ᱜᱟᱛᱮ ᱠᱚ, ᱪᱷᱟᱹᱛ ᱠᱷᱚᱡ ᱦᱮᱡ ᱠᱟᱛᱮ ᱵᱟᱱᱟᱨ ᱜᱤᱫᱽᱨᱟᱹ ᱵᱟᱛᱷᱨᱩᱢ ᱤᱧ ᱟᱫᱮᱨ ᱠᱮᱫ ᱠᱤᱱᱟ, ᱰᱟᱹᱵᱽᱨᱟᱹ ᱵᱟᱲᱟ ᱜᱚᱞ ᱠᱮᱫ ᱠᱤᱱᱟᱹᱧ᱾ ᱤᱥᱠᱮ ᱵᱟᱫ ᱵᱤᱴᱤ ᱦᱚᱸ ᱰᱟᱹᱵᱽᱨᱟᱹ ᱩᱰᱩᱝ ᱠᱟᱛᱮ ᱥᱩᱱᱩᱢ, ᱵᱮᱜᱚᱨ ᱥᱩᱱᱩᱢ ᱚᱡᱚᱜ ᱛᱮᱜᱮ ᱡᱟᱹᱯᱤᱫ ᱠᱮᱫᱟᱭ᱾ ᱜᱩᱸᱜᱩᱜ ᱠᱮᱫᱮᱭᱟᱹᱧ, ᱦᱚᱵᱚᱨ ᱠᱮᱫᱮᱭᱟᱹᱧ, ᱯᱤᱪᱷᱚᱲ ᱠᱟᱛᱮ ᱩᱭᱩ ᱠᱮᱫᱮᱭᱟ ᱛᱮ ᱡᱟᱹᱯᱤᱫ ᱠᱮᱫᱟᱭ ᱵᱟᱹᱵᱩ᱾ ᱟᱨ ᱛᱟᱭᱚᱢ ᱡᱟᱹᱯᱤᱫ ᱠᱮᱫ ᱠᱷᱟᱡ ᱤᱧ ᱚᱱᱟ ᱵᱤᱪ ᱨᱮ ᱩᱥᱟᱹᱨᱟᱧ ᱰᱟᱹᱵᱽᱨᱟᱹ ᱜᱚᱞ ᱮᱱᱟ, ᱰᱟᱹᱵᱽᱨᱟᱹ ᱠᱷᱚᱡ ᱩᱰᱩᱠ ᱮᱱᱟᱹᱧ, ᱠᱤᱪᱨᱤᱡ ᱠᱚᱧ ᱥᱟᱯᱷᱟ ᱠᱮᱫᱟ, ᱪᱷᱟᱹᱛ ᱠᱚᱧ ᱨᱤᱫ ᱠᱮᱫᱟ, ᱟᱨ ᱱᱤᱛᱚᱜ ᱫᱟᱠᱟ ᱠᱚᱧ ᱡᱚᱢ ᱠᱮᱫᱟ ᱜᱟᱛᱮ ᱠᱚ᱾ ᱟᱨ ᱫᱟᱠᱟ ᱠᱚ ᱡᱚᱢ ᱠᱟᱛᱮ, ᱳ, कुछ नहीं हुआ है। ᱳ, ᱪᱳᱴ ᱞᱟᱜᱟ, ᱪᱳᱴ ᱞᱟᱜᱟ, ᱫᱚ, ᱫᱚ, ᱫᱚ᱾ ᱜᱷᱩᱢᱟᱣ ᱫᱤ ᱠᱟᱱ ᱛᱟᱦᱮᱱᱟᱭ ᱢᱚᱡᱽ᱾ ᱟᱪᱪᱷᱟ, ᱟᱪᱪᱷᱟ᱾ ᱟᱪᱪᱷᱟ, ᱟᱵᱷᱤ, ᱟᱵᱷᱤ ᱤᱛᱱᱮ ᱦᱤ᱾ ᱳ, ᱦᱟᱸ᱾ कितना अच्छा तुम्हारे थे। अच्छा, ठीक। दो ना बेटी, मजा आ रहा था। मजा आ रहा था। खत्म हो गया, इतना ही बचा है। दो बेटी। अच्छा, और खरीद कर लाएंगे बेटा। अब भैया। ᱨᱮᱯᱮᱡ ᱠᱟᱱᱟ ᱠᱤᱱ, ᱪᱟᱵᱟᱭᱮᱱᱟ ᱞᱟᱹᱰᱩ᱾ ᱚᱱᱟ ᱫᱚ ᱟᱹᱜᱩ ᱞᱮᱫᱟ ᱠᱚ ᱟᱡ ᱱᱟᱱᱟ ᱛᱟᱠᱚ᱾ ᱟᱡ ᱱᱟᱱᱟ ᱛᱟᱠᱚ ᱦᱤᱡᱩᱜᱼᱟ ᱦᱟᱸᱜ, ᱵᱤᱰᱟᱹᱣ ᱚᱞᱚᱜ ᱠᱟᱱ 1:30 ᱵᱟᱡᱮ ᱦᱩᱭᱱᱟ᱾ ᱟᱫᱚ ᱟᱹᱭᱩᱨ ᱦᱚᱪᱚᱜᱼᱟᱭ ᱛᱤᱨᱮ ᱥᱟᱵ ᱠᱟᱛᱮ ᱵᱤᱴᱤ, ᱟᱫᱚ ᱟᱡ ᱫᱟᱫᱟ ᱜᱮ ᱱᱩᱭ ᱜᱮ ᱞᱟᱦᱟ ᱵᱟᱲᱟ ᱦᱮᱱᱟᱜ ᱠᱚᱣᱟ ᱠᱤᱱ ᱟᱹᱭᱩᱨ ᱵᱟᱲᱟᱭᱮᱫᱮ ᱠᱟᱱᱟ᱾ ᱟᱫᱚ ᱫᱟᱠᱟ ᱩᱛᱩ ᱠᱚ ᱡᱚᱛᱚ ᱡᱚᱢ ᱠᱟᱛᱮ ᱨᱮᱰᱤ ᱱᱟᱞᱮ, ᱟᱨ ᱵᱤᱴᱤ ᱦᱚᱸ ᱤᱧ ᱠᱤᱪᱨᱤᱡ ᱠᱚᱧ ᱥᱟᱯᱷᱟ ᱥᱩᱛ ᱠᱮᱫᱟ, ᱵᱤᱴᱤ ᱦᱚᱸᱭ ᱵᱮᱨᱮᱫ ᱮᱱᱟ, ᱥᱩᱱᱩᱢ ᱠᱚᱧ ᱚᱡᱚᱜ ᱟᱫᱮᱭᱟ, ᱢᱟᱹᱞᱤᱥ ᱵᱟᱲᱟ ᱠᱮᱫᱮᱭᱟᱹᱧ᱾ ᱟᱫᱚ ᱱᱚᱜᱼᱚᱭ ᱵᱚᱞᱮ ᱪᱟᱪᱩᱜ ᱠᱟᱱᱟ ᱠᱤᱱ, ᱫᱟᱬᱟ ᱵᱟᱲᱟᱭ ᱠᱟᱱᱟ ᱠᱤᱱ ᱱᱚᱣᱟ ᱠᱚᱨᱮ ᱯᱩᱨᱟᱹ᱾ ᱟᱨ हाय बोलो तो वहाँ, हाय। चलो हाय करो, हाय करो बेटा, हाय करो। गुड गर्ल है, हाय करो, हाय करो। ᱨᱳᱡ ᱡᱚᱢ ᱫᱟᱭ᱾ हाय करो बेटा, हाय। नहीं हाय करेगी? नहीं? हाय कर दो। नहीं। ᱫᱩᱲᱩᱵ ᱠᱟᱱ ᱞᱮ ᱱᱤᱛᱚᱜ ᱫᱚ ᱜᱟᱛᱮ ᱠᱚ᱾ ᱞᱟᱹᱴᱩ ᱪᱩᱪᱩ, ᱪᱩᱪᱩ, ᱪᱩᱪᱩ᱾ ᱢᱟ ᱟᱪᱪᱷᱟ, ᱮᱱᱮ ᱚᱱᱠᱟ ᱵᱟᱲᱟᱭ ᱛᱮᱜᱮ ᱴᱟᱭᱤᱢ ᱩᱰᱩᱠ ᱮᱱᱟ, ᱦᱚᱸᱜᱼᱚᱭ ᱯᱟᱥ ᱮᱱᱟ᱾ ᱱᱤᱛᱚᱜ ᱫᱚ ᱠᱤᱪᱨᱤᱡ ᱟᱭᱢᱟ ᱦᱮᱱᱟᱜ, ᱵᱟᱹᱧ ᱞᱟᱹᱴᱩᱢ ᱠᱟᱜᱼᱟ᱾ ᱟᱨ ᱱᱤᱛᱚᱜ 1:30 ᱵᱟᱡᱮ ᱠᱷᱚᱡ ᱯᱟᱨᱚᱢ ᱮᱱᱟ᱾ ᱢᱟ ᱟᱪᱪᱷᱟ, ᱛᱚ ᱱᱤᱛᱚᱜ ᱢᱤᱫ ᱜᱷᱟᱹᱲᱤ ᱪᱮᱫ, ᱛᱤᱱ ᱡᱚᱠᱷᱚᱡ ᱪᱮᱫ ᱮᱢ ᱪᱤᱠᱟᱹᱭᱟ? ᱦᱚᱸᱜᱼᱚᱭ ᱱᱤᱛᱚᱜ 1:30 ᱵᱟᱡᱮᱭᱮᱱᱟ, ᱱᱤᱛᱚᱜ ᱠᱤᱪᱨᱤᱡ ᱵᱟᱹᱧ ᱞᱟᱹᱴᱩᱢ ᱠᱟᱜᱼᱟ᱾ ᱱᱤᱛᱚᱜ ᱱᱩᱭ ᱦᱚᱵᱚᱨ ᱮᱱᱟ, ᱚᱱᱮ ᱟᱹᱭᱩᱨ ᱫᱤᱠ ᱠᱟᱱ ᱛᱟᱦᱮᱱᱟ, ᱚᱸᱰᱮ ᱚᱠᱟ ᱞᱮᱠᱟ ᱪᱚ ᱵᱷᱤᱸᱫᱟᱹᱲ ᱦᱚᱪᱚ ᱠᱮᱫᱮᱭᱟ᱾ तो ऐसे दबाओ और ठेलो। ᱟᱢ ᱱᱤ ᱡᱟᱱᱛᱮ᱾ ᱴᱷᱮᱞᱚ ᱱᱟ᱾ ᱟᱨᱮ, ᱮᱛᱚ ᱟᱹᱰᱤ ᱢᱚᱴᱟ ᱜᱩᱰᱩᱭᱟ, ᱦᱟᱹᱱᱤ, ᱦᱟᱭ ᱨᱮ, ᱦᱟᱭ ᱨᱮ, ᱦᱟᱹᱱᱤ, ᱦᱟᱹᱱᱤ, ᱧᱮᱞ ᱯᱮ ᱜᱟᱛᱮ ᱠᱚ, ᱦᱟᱹᱱᱤ ᱠᱤᱪᱮᱱ ᱨᱮ ᱧᱮᱞ ᱧᱟᱢᱮᱫ ᱠᱟᱱᱟ, ᱵᱟᱭ ᱧᱮᱞ ᱧᱟᱢᱚᱜ ᱠᱟᱱᱟ᱾ ᱟᱹᱰᱤ ᱢᱚᱴᱟ ᱜᱩᱰᱩ ᱮᱱᱛᱮ, ᱦᱟᱱᱟ ᱵᱷᱩᱜᱟᱹᱜ ᱠᱷᱚᱱ ᱦᱟᱱᱛᱮ ᱠᱚ ᱦᱤᱡᱩᱜ ᱠᱟᱱᱟ, ᱟᱨᱮ ᱵᱤᱫᱩᱣᱟᱹ᱾ ᱟᱨᱮ ᱦᱟᱭ᱾ ᱦᱟᱭ ᱦᱟᱭ᱾ ᱦᱟᱹᱱᱤ, ᱦᱟᱹᱱᱤ, ᱞᱟᱜᱟᱭ ᱢᱮ, ᱞᱟᱜᱟᱭ ᱢᱮ, ᱞᱟᱜᱟᱭ ᱢᱮ, ᱞᱟᱜᱟᱭ᱾ ᱢᱤᱫ ᱫᱷᱟᱣ ᱢᱟ ᱫᱟᱞ ᱫᱟᱞ ᱠᱟᱛᱮ ᱤᱧ ᱵᱟᱹᱧ ᱜᱚᱡ ᱞᱮᱫᱮᱭᱟ, ᱚᱱᱟ ᱵᱷᱤᱰᱤᱭᱳ ᱵᱟᱝ ᱤᱧ ᱰᱟᱞᱟᱣ ᱟᱠᱟᱫᱼᱟ᱾ ᱦᱟᱱᱟ ᱠᱷᱤᱲᱠᱤ ᱨᱮ ᱫᱩᱲᱩᱵ ᱠᱟᱱ ᱛᱟᱦᱮᱱᱟ ᱢᱤᱫ ᱫᱷᱟᱣ ᱢᱟ, ᱟᱨᱦᱚᱸ ᱱᱩᱭ ᱟᱨᱦᱚᱸ ᱦᱤᱡᱩᱜ ᱠᱟᱱᱟ ᱟᱹᱰᱤ ᱢᱚᱴᱟ᱾ ᱦᱮᱸ, ᱩᱱᱤ ᱵᱚᱛᱚᱨ ᱢᱟᱢᱤ, ᱦᱮᱸ᱾ जल्दी झाड़ू लाओ। झाड़ू ले जाओ, जाओ। लाओ, लाओ। ᱟᱹᱰᱤ ᱢᱚᱴᱟ ᱜᱩᱰᱩᱭᱟ᱾ ᱩᱱᱤ ᱜᱩᱰᱩ ᱜᱮ ᱥᱟᱱᱟᱢ ᱟᱹᱞᱩ ᱠᱟᱱ ᱯᱮᱸᱭᱟᱡᱽ ᱠᱟᱱᱮ ᱜᱮᱨ ᱵᱟᱹᱲᱤᱡ ᱪᱟᱵᱟᱭᱟ᱾ ᱟᱹᱰᱤ ᱵᱟᱹᱲᱤᱡ ᱜᱩᱰᱩ ᱠᱟᱱᱟ᱾ ए गुड्डू, कहाँ घुस गया गुड्डू? गुड्डू। हाय। माया। कहाँ से निकलता है रे? माया। कहाँ से निकलता है रे साला? कस्ते दौड़ के भाग गया। चलो, ᱪᱮᱫ ᱵᱚᱞᱮ ᱛᱟᱦᱮᱱᱟ, ᱟᱢᱮ ᱠᱚᱭᱚᱜ ᱠᱟᱢᱟ᱾ ᱦᱟᱱᱮ, ᱦᱟᱱᱟ ᱵᱮᱥᱤᱱ ᱨᱮᱭᱟᱜ ᱦᱟᱱᱟ ᱵᱷᱩᱜᱟᱹᱜ ᱠᱷᱚᱞ ᱚᱱᱛᱮ ᱠᱷᱚᱡ ᱦᱟᱱᱟ ᱦᱟᱱᱛᱮ ᱦᱟᱱᱛᱮ ᱠᱷᱚᱡ ᱠᱚ ᱦᱤᱡᱩᱜ ᱠᱟᱱᱟ ᱜᱩᱰᱩ᱾ ᱟᱹᱰᱤ ᱵᱟᱹᱲᱤᱡ ᱜᱩᱰᱩ᱾ ᱢᱟ ᱟᱫᱚ ᱦᱚᱸ ᱱᱚᱝᱠᱟ ᱱᱩᱭ ᱫᱚ ᱟᱥᱮᱱ ᱵᱟᱲᱟᱭᱮᱢ, ᱤᱧ ᱫᱚ ᱟᱹᱰᱤ ᱢᱤᱫ ᱜᱷᱟᱹᱲᱤ ᱦᱚᱸ ᱨᱮᱥᱴ ᱵᱟᱹᱧ ᱧᱟᱢᱟ, ᱡᱤᱨᱟᱹᱣ ᱜᱮ ᱵᱟᱹᱧ ᱧᱟᱢᱟ᱾ ᱮᱱᱟᱱ ᱥᱮᱛᱟᱜ ᱵᱮᱞᱟ ᱠᱷᱚᱱ ᱮᱱᱮᱡ ᱮᱱᱮᱡ ᱚᱱᱠᱟ ᱵᱟᱲᱟᱭ ᱱᱟᱞᱮ, ᱟᱨ ᱦᱚᱸᱜᱼᱚᱭ ᱦᱟᱱᱮ 2 ᱵᱟᱡᱮᱜ ᱠᱟᱱᱟ, 1:45 ᱵᱟᱡᱮ ᱦᱩᱭᱱᱟ, ᱚᱱᱠᱟ ᱵᱟᱲᱟ ᱛᱮᱜᱮ ᱱᱚᱜᱼᱚᱭ᱾ ᱟᱨ ᱚᱱᱟ ᱠᱤᱪᱨᱤᱡ ᱠᱚ ᱵᱟᱹᱧ ᱞᱟᱹᱴᱩᱢ ᱠᱟᱜᱼᱟ᱾ अरे, तुम तो एकदम जबरदस्ती नहीं करो इसको। ᱦᱟᱱᱟ ᱠᱩᱨᱥᱤ ᱨᱮᱦᱚᱸ ᱟᱭᱢᱟ ᱠᱤᱪᱨᱤᱡ ᱢᱮᱱᱟᱜᱼᱟ᱾ ᱦᱚᱸᱜᱼᱚᱭ ᱱᱚᱸᱰᱮ ᱱᱚᱸᱰᱮᱧ ᱦᱟᱹᱨ ᱟᱹᱜᱩ ᱠᱮᱜᱼᱟ, ᱚᱸᱰᱮ ᱦᱚᱸ ᱟᱭᱢᱟ ᱠᱤᱪᱨᱤᱡ ᱦᱮᱱᱟᱜᱼᱟ᱾ ᱯᱷᱤᱨ ᱦᱟᱱᱮ ᱦᱟᱸᱰᱮ ᱦᱮᱱᱟᱜ ᱛᱟᱞᱮᱭᱟ ᱠᱩᱨᱥᱤ ᱨᱮ, ᱦᱟᱸᱰᱮ ᱚᱸᱰᱮ ᱦᱚᱸ ᱟᱭᱢᱟ ᱠᱤᱪᱨᱤᱡ ᱦᱮᱱᱟᱜᱼᱟ᱾ ᱵᱟᱹᱧ ᱞᱟᱹᱴᱩᱢ ᱠᱟᱜᱼᱟ᱾ चूहा, चूहा, इंग्लिश में चूहा। ᱟᱨ ᱱᱚᱜᱼᱚ ᱱᱚᱝᱠᱟ ᱢᱟ, ᱟᱪᱪᱷᱟ, ᱪᱤᱠᱟ ᱯᱟᱲᱦᱟᱜ ᱟᱢ ᱵᱚᱞᱮ? इंग्लिश में चूहा। ᱟᱨ ᱤᱧ ᱫᱚ ᱛᱮ ᱢᱟᱱᱣᱟ ᱠᱷᱚᱱ ᱛᱷᱚᱲᱟ ᱜᱟᱱ ᱫᱚ ᱛᱮ ᱡᱤᱨᱟᱹᱜ ᱤᱧ ᱦᱚᱧ ᱠᱷᱚᱡᱚᱜᱼᱟ ᱵᱚᱞᱮ ᱛᱮ᱾ ᱩᱱᱟᱹᱜ ᱫᱚ ᱮᱠᱫᱚᱢ ᱢᱤᱫ ᱨᱚᱠᱚᱢ ᱫᱚ ᱠᱟᱵᱟᱜ, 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 ᱠᱟᱵᱟᱜ ᱵᱟᱝ ᱨᱮᱦᱚᱸ ᱵᱚᱞᱮ ᱮᱠᱫᱚᱢ ᱢᱟᱭᱤᱱᱰ ᱯᱷᱨᱮᱥ ᱠᱟᱵᱷᱤ ᱜᱮ ᱵᱟᱝ ᱛᱟᱦᱮᱱᱟ᱾ ᱢᱤᱫ ᱜᱷᱟᱹᱲᱤ ᱦᱚᱸ ᱵᱟᱝ᱾ ᱛᱮ ᱠᱤᱪᱨᱤᱡ ᱧᱟᱢ ᱠᱷᱟᱱ ᱛᱮ ᱧᱤᱫᱟᱹ, ᱟᱨ ᱧᱤᱫᱟᱹ ᱢᱟ ᱱᱩᱠᱤᱱ ᱧᱤᱫᱟᱹ ᱵᱟᱭ ᱡᱟᱹᱯᱤᱫᱟ, ᱜᱩᱸᱜᱩᱫ ᱠᱟᱭᱟᱹᱧ ᱩᱱ ᱡᱚᱠᱷᱟᱡ ᱤᱧ ᱮᱰᱤᱴᱟ ᱵᱷᱤᱰᱤᱭᱳ᱾ ᱛᱚ ᱢᱟᱭᱤᱱᱰ ᱜᱮ ᱢᱤᱫ ᱜᱷᱟᱹᱲᱤ ᱦᱚᱸ ᱵᱚᱞᱮ ᱯᱷᱨᱤ ᱵᱟᱝ ᱛᱟᱦᱮᱱ ᱛᱤᱧᱟᱹ, ᱯᱷᱨᱮᱥ ᱜᱮ ᱵᱚᱞᱮ ᱵᱟᱝ᱾ ᱮᱠᱫᱚᱢ ᱪᱤᱠᱟᱹᱢ ᱯᱟᱲᱦᱟᱜᱼᱟ? ᱛᱤᱱ ᱥᱚᱢᱚᱭᱮᱢ ᱯᱟᱲᱦᱟᱜᱼᱟ? ᱚᱠᱟᱴᱟᱜ ᱢᱟ? ᱱᱚᱜᱼᱚᱭ ᱱᱚᱸᱰᱮ ᱯᱮ ᱧᱮᱞ ᱫᱟᱲᱮᱭᱟᱜ ᱠᱟᱱᱟ ᱜᱟᱛᱮ ᱠᱚ, ᱱᱚᱜᱼᱚᱭ ᱚᱱᱟ ᱠᱩᱨᱥᱤ ᱨᱮ ᱚᱱᱟ ᱠᱤᱪᱨᱤᱡ ᱦᱮᱱᱟᱜᱼᱟ, ᱩᱲᱤ ᱚᱱᱟ ᱵᱟᱹᱧ ᱞᱟᱹᱴᱩᱢ ᱠᱟᱜᱼᱟ᱾ ᱱᱚᱜᱼᱚᱭ ᱱᱚᱣᱟ ᱦᱚᱸ ᱚᱱᱮ ᱚᱱᱟ ᱛᱮᱦᱚᱸ ᱚᱱᱮ ᱚᱱᱠᱟ ᱛᱮ ᱵᱟᱠᱥᱟ ᱪᱮᱛᱟᱱ ᱠᱚᱨᱮ ᱢᱮᱱᱟᱜᱼᱟ, ᱚᱱᱮ ᱚᱱᱠᱟ ᱜᱮ ᱢᱮᱱᱟᱜᱼᱟ᱾ ᱟᱜᱚ, ᱞᱟᱸᱜᱟᱭᱱᱟᱹᱧ᱾ ᱜᱟᱛᱮ ᱠᱚ, ᱱᱤᱛᱚᱜ ᱫᱚ ᱠᱤᱪᱨᱤᱡ ᱤᱧ ᱞᱟᱹᱴᱩᱢ ᱠᱟᱜ ᱞᱟᱹᱜᱤᱫ ᱚᱸᱰᱮ ᱜᱟᱛᱮᱜ ᱠᱤᱱ ᱮᱦᱚᱵ ᱠᱮᱫᱟ᱾ ᱩᱱᱠᱤᱱ ᱚᱸᱰᱮ ᱠᱤᱱ ᱫᱩᱲᱩᱵ ᱮᱱᱟ᱾ ᱛᱚ ᱱᱤᱛᱚᱜ ᱱᱚᱣᱟ ᱠᱤᱪᱨᱤᱡ ᱠᱚᱧ ᱥᱟᱢᱴᱟᱣᱟ, ᱞᱟᱹᱴᱩᱢᱟᱹᱧ᱾ ᱱᱚᱣᱟ ᱠᱤᱪᱨᱤᱡ ᱠᱚᱧ ᱞᱟᱹᱴᱩᱢᱟ, ᱤᱱᱟᱹ ᱠᱟᱛᱮ ᱟᱨᱦᱚᱸ ᱦᱟᱱᱟ ᱠᱩᱨᱥᱤ ᱨᱮ ᱢᱮᱱᱟᱜ ᱚᱱᱟ ᱠᱤᱪᱨᱤᱡ ᱠᱚᱧ ᱞᱟᱹᱴᱩᱢᱟ᱾ ᱛᱤᱱᱟᱹᱜ ᱦᱟᱹᱵᱤᱡ ᱚᱸᱰᱮ ᱠᱤᱱ ᱜᱟᱛᱮᱜᱼᱟ, ᱜᱟᱛᱮᱜ ᱟᱹᱠᱤᱱ, ᱠᱤᱪᱨᱤᱡ ᱞᱟᱹᱴᱩᱢ ᱥᱟᱹᱛ ᱠᱟᱛᱮ ᱤᱥᱠᱮ ᱵᱟᱫ ᱡᱟᱦᱟᱱᱟᱜ ᱜᱤᱧ ᱪᱤᱠᱟᱹᱭᱟ᱾ ᱱᱤᱛᱚᱜ ᱫᱚ ᱠᱤᱪᱮᱱ ᱨᱮ ᱪᱟ ᱠᱚ ᱞᱚᱞᱚᱭᱟᱞᱮ, ᱟᱹᱭᱩᱵ ᱵᱮᱞᱟ ᱠᱟᱱᱟ᱾ ᱟᱨ ᱵᱤᱴᱤ ᱫᱚᱭ ᱡᱟᱹᱯᱤᱫ ᱠᱮᱫ ᱛᱤᱧᱟ, ᱡᱟᱹᱯᱤᱫ ᱠᱮᱫ ᱠᱷᱟᱡ ᱟᱫᱚ ᱤᱧ ᱫᱚ ᱫᱟᱠᱟ ᱠᱚᱧ ᱪᱚᱸᱫᱟ ᱩᱛᱟᱹᱨ ᱠᱮᱫᱟ᱾ ᱟᱨ ᱛᱷᱚᱲᱟ ᱜᱟᱱ ᱪᱟᱧ ᱞᱚᱞᱚᱭᱮᱫᱟ ᱜᱟᱛᱮ ᱠᱚ᱾ ᱟᱨ ᱱᱚᱣᱟ ᱫᱚ ᱛᱚᱣᱟ ᱥᱟᱨᱮᱡ ᱠᱟᱱ ᱛᱟᱞᱮᱭᱟ᱾ ᱟᱨ ᱛᱮᱦᱮᱧ ᱫᱚ ᱱᱤᱛᱚᱜ ᱫᱚ ᱟᱭᱢᱟ ᱦᱚᱲ ᱢᱮᱱᱟᱜ ᱞᱮᱭᱟ ᱟᱨ ᱤᱞᱩ ᱛᱟᱠᱚ ᱢᱮᱱᱟᱜ ᱠᱚᱜᱮᱭᱟ᱾ ᱛᱚ ᱱᱚᱜᱼᱚᱭ ᱜᱟᱛᱮ ᱠᱚ ᱧᱮᱞ ᱫᱟᱲᱮᱭᱟᱜ ᱠᱟᱱᱟ ᱯᱮ, ᱱᱚᱣᱟ ᱛᱤᱱᱟᱹᱜ ᱛᱟᱡᱟ ᱛᱟᱡᱟ ᱴᱟᱢᱟᱴᱚᱨ ᱠᱚ ᱟᱹᱜᱩ ᱛᱚᱨᱟ ᱟᱠᱟᱫ ᱚᱲᱟᱜ ᱥᱮᱫ ᱠᱷᱚᱡ᱾ ᱱᱚᱜᱼᱚᱭ ᱧᱮᱞ ᱯᱮ, ᱵᱚᱸᱠ ᱢᱮᱱᱟᱜᱼᱟ᱾ ᱱᱚᱜᱼᱚᱭ ᱱᱚᱝᱠᱟᱱᱟᱜ ᱴᱟᱢᱟᱴᱚᱨ ᱫᱚ ᱯᱟᱹᱦᱞᱤ ᱵᱟᱨ ᱤᱧ ᱡᱚᱢ ᱞᱮᱜᱟᱭᱮᱫ ᱠᱟᱱᱟ ᱦᱟᱸᱜ᱾ ᱡᱮᱭᱥᱮ ᱠᱤ ᱱᱚᱸᱰᱮ ᱦᱚᱸ ᱢᱚᱡᱽ ᱢᱚᱡᱽ ᱴᱟᱢᱟᱴᱚᱨ ᱧᱮᱞ ᱠᱟᱛᱮ ᱮᱢ ᱠᱤᱨᱤᱧ ᱜᱮᱭᱟ, ᱱᱚᱣᱟ ᱵᱚᱸᱠ ᱫᱚ ᱵᱟᱝ ᱛᱟᱦᱮᱱᱟ᱾ ᱱᱚᱜᱼᱚᱭ ᱱᱚᱣᱟ ᱱᱚᱜᱼᱚᱭ ᱱᱤᱭᱟᱹ ᱵᱚᱝ ᱫᱚ ᱵᱟᱝ ᱛᱟᱦᱮᱱᱟ᱾ ᱟᱨ ᱟᱹᱰᱤ ᱪᱮᱦᱨᱟ ᱪᱮᱦᱨᱟ ᱴᱟᱢᱟᱴᱟᱨᱮᱢ ᱠᱤᱨᱤᱧᱟ, ᱮᱠᱫᱚᱢ ᱜᱳᱞ ᱜᱳᱞ, ᱟᱨᱟᱜ ᱟᱨᱟᱜ, ᱢᱚᱡᱽ ᱜᱮ, ᱞᱮᱠᱤᱱ ᱱᱚᱣᱟ ᱪᱤᱡᱽ ᱵᱟᱝ ᱛᱟᱦᱮᱱᱟ᱾ ᱱᱳᱴᱤᱥ ᱠᱟᱜ ᱯᱮ, ᱱᱤᱭᱟᱹ ᱪᱤᱡᱽ ᱵᱟᱝ ᱛᱟᱦᱮᱱᱟ᱾ ᱠᱷᱟᱹᱞᱤ ᱮᱠᱫᱚᱢ ᱜᱳᱞ ᱜᱳᱞ ᱛᱟᱦᱮᱱᱟ, ᱵᱚᱝ ᱫᱚ ᱵᱟᱝ ᱛᱟᱦᱮᱱᱟ᱾ ᱟᱹᱰᱤ ᱪᱮᱦᱨᱟ ᱪᱮᱦᱨᱟ ᱧᱮᱞᱚᱜᱼᱟ, ᱮᱠᱫᱚᱢ ᱵᱤᱞᱤ ᱠᱟᱜᱼᱟ ᱠᱚ ᱠᱟᱨᱵᱮᱴ ᱛᱮ, ᱥᱩᱭ ᱛᱮ, ᱪᱤᱠᱟᱹᱛᱮ ᱠᱚ ᱵᱤᱞᱤ ᱠᱟᱜᱼᱟ᱾ ᱟᱫᱚ ᱦᱮᱸ, ᱚᱲᱟᱜ ᱠᱷᱚᱡ ᱟᱹᱰᱤ ᱢᱚᱡᱽ ᱢᱚᱡᱽ ᱠᱤᱱ ᱟᱹᱜᱩ ᱛᱚᱨᱟ ᱠᱮᱫᱟ᱾ ᱟᱫᱚ ᱦᱚᱸᱜᱼᱚ ᱱᱚᱝᱠᱟᱱᱟᱜ ᱡᱚᱢ ᱫᱚ ᱱᱮ ᱦᱚᱲ ᱫᱚ ᱥᱚᱠ ᱠᱚᱜ ᱢᱮ᱾ ᱟᱨ ᱧᱮᱞ ᱦᱚᱸ ᱟᱹᱰᱤ ᱢᱚᱡᱽ ᱧᱮᱞᱚᱜ ᱠᱟᱱᱟ ᱜᱟᱛᱮ ᱠᱚ᱾ ᱟᱨ ᱛᱷᱚᱲᱟ ᱵᱟᱹᱵᱩ ᱫᱚ ᱛᱷᱚᱲᱟ ᱜᱟᱱ ᱛᱚᱣᱟ ᱦᱮᱱᱟᱜᱼᱟ, ᱵᱟᱹᱵᱩ ᱫᱚ ᱚᱱᱟ ᱛᱚᱣᱟᱧ ᱮᱢᱟᱭᱟ, ᱱᱟᱥᱮᱱᱟᱜ ᱤᱧ ᱩᱨ ᱟᱹᱜᱩ ᱦᱩᱭᱱᱟ᱾ ᱟᱨ ᱛᱚᱣᱟᱧ ᱮᱢᱟᱭᱟ ᱵᱟᱹᱵᱩ ᱫᱚ᱾ ᱱᱚᱜᱼᱚᱭ ᱛᱚᱵᱮ ᱵᱟᱹᱵᱩ ᱫᱩᱫᱷ ᱜᱟᱨᱢᱟ ᱜᱟᱨᱟᱢ᱾ ᱞᱚ ᱛᱚ᱾ ᱚᱱᱮ ᱪᱟ᱾ ᱪᱟᱭ ᱢᱤᱫᱴᱮᱡ ᱟᱛᱟᱝ ᱢᱮ᱾ ᱞᱚ ᱫᱩᱫᱷ ᱵᱮᱴᱟ᱾ दूध पियो। ᱪᱮᱫ ᱱᱟᱦᱤ? नहीं पिएगा दूध। ᱫᱟᱠᱟ ᱫᱟᱜ ᱤᱧ ᱪᱚᱸᱫᱟ ᱟᱠᱟᱫ, ᱟᱫᱚ ᱪᱟ ᱵᱚᱱ ᱧᱩ ᱠᱟᱜ ᱞᱮᱜᱮ, ᱟᱫᱚ ᱩᱛᱩ ᱡᱤᱱᱤᱥ ᱜᱮᱫᱟ᱾ ᱦᱟᱝ ᱫᱟᱫᱟ, ᱵᱤᱴᱤ᱾ ᱟᱨ ᱫᱤᱫᱤ ᱡᱟᱹᱯᱩᱫ ᱠᱮᱫ ᱛᱟᱵᱚᱱᱟ᱾ नहीं, नहीं, नहीं। चाय नहीं, बच्चा को दूध पीते हैं, तो बिट्टी को देंगे सारा। तो जा तो और एक ठो कटोरा ले आ बेटा, बिट्टी को भी थोड़ा सा देंगे, पिएगी। ᱧᱩᱭᱟᱭ ᱥᱮ? ᱧᱩᱭ ᱜᱮᱭᱟᱭ᱾ ᱫᱩᱥᱮ ᱦᱚᱯᱚᱱ ᱵᱟᱹᱴᱤ ᱟᱹᱜᱩᱭ ᱢᱮ, ᱛᱷᱚᱲᱟ ᱮᱢᱟᱭ᱾ बच्चा चाय नहीं पीते। ᱢᱟ ᱱᱩᱭ ᱦᱚᱸᱭ ᱧᱩᱭᱟ, ᱟᱨ ᱢᱤᱫᱴᱮᱡ ᱦᱚᱯᱚᱱ ᱵᱟᱹᱴᱤ ᱟᱹᱜᱩ ᱛᱚᱨᱟᱭ ᱢᱮᱥᱮ᱾ ᱟᱨ ᱢᱤᱫᱴᱮᱡ ᱟᱹᱜᱩ ᱛᱚᱨᱟᱭ ᱢᱮ ᱦᱚᱯᱚᱱ ᱵᱟᱹᱴᱤ᱾ ᱱᱟᱥᱮᱱᱟᱜ ᱱᱩᱭ ᱫᱚ᱾ ᱮᱱᱠᱟ ᱮᱱᱠᱟ ᱦᱟᱸᱜ ᱜᱮ ᱧᱩᱭᱟ᱾ ᱩᱱᱤ ᱧᱮᱞ ᱢᱮᱥᱮ᱾ ᱦᱮᱸ, ᱩᱱᱤ ᱧᱩᱭᱮᱫᱟᱭ, ᱧᱮᱞ ᱢᱮᱥᱮ᱾ ᱪᱮᱫ ᱞᱮᱠᱟ ᱧᱩᱭᱮᱫᱟᱭ, ᱧᱩ? ᱦᱟᱱᱛᱮ ᱵᱷᱤᱛᱨᱤ ᱥᱮᱫ ᱟᱫᱮᱨ ᱵᱟᱭ ᱵᱟᱲᱟᱭ ᱠᱟᱱᱟ᱾ ᱦᱮᱸ? ᱮᱭ ᱠᱚ ᱪᱟᱯᱟᱜ ᱠᱟᱱᱮ ᱢᱟᱥᱮ᱾ ᱫᱮᱞᱟ᱾ ᱮᱜᱳ, ᱮᱜᱳ, ᱩᱱᱤ ᱵᱚᱞᱮ, ᱩᱱᱤ, ᱩᱱᱤ, ᱩᱱᱤ ᱵᱚᱞᱮ᱾ ᱪᱚᱞᱚ, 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 ᱪᱚᱞᱚ᱾ ᱢᱟ ᱭᱟ᱾ ᱦᱟᱱᱛᱮᱢ ᱵᱷᱤᱸᱫᱟᱹᱲ ᱞᱮᱱ ᱠᱷᱟᱡ ᱛᱚᱵᱮ? ᱟᱲᱟᱜᱚᱜᱼᱟ ᱢᱮᱱᱛᱮ᱾ ᱫᱟᱠᱟ ᱤᱥᱤᱱᱚᱜ ᱠᱟᱱ ᱛᱤᱧᱟᱹ ᱥᱮ ᱪᱮᱫ? ᱤᱥᱤᱱ ᱱᱟ ᱱᱚᱜᱼᱚᱭ, ᱱᱚᱣᱟ ᱪᱟᱣᱞᱮ ᱫᱚ ᱢᱤᱫ ᱜᱷᱟᱹᱲᱤᱡ ᱛᱮ ᱤᱥᱤᱱᱚᱜᱼᱟ᱾ तो कुछ नहीं है, लड्डू खत्म हो गया, कुछ नहीं है, फ्रिज खत्म। और क्या है? कुछ नहीं है, बिस्किट था उसमें नीचे, बिस्किट खाओ। फिर खरीद कर लाएंगे, कल हम लोग जाएंगे मार्केट, ठीक है? कौन वाला? कल जाएंगे हम लोग मार्केट। कौन वाला? गोड्डा वाला मार्केट। ये वाला? हाँ, क्या क्या तुम बोलते रहता है। चलो। ᱟᱹᱨᱩᱵ ᱠᱟᱜ ᱞᱮᱜᱮ, ᱫᱟᱠᱟᱭ ᱟᱹᱲᱤᱡᱟ ᱟᱫᱚ ᱩᱛᱩᱭᱟ᱾